ᱛᱤᱱᱟᱹᱜ ᱥᱟᱱᱛᱟᱞ ᱯᱟᱨᱜᱟᱱᱟ ᱨᱮᱱ ᱥᱮ ᱵᱟᱦᱨᱮ ᱵᱟᱦᱨᱮ ᱨᱮᱱ ᱛᱤᱱᱟᱹᱜ ᱥᱟᱱᱛᱟᱞᱤ ᱦᱤᱨᱳ ᱢᱮᱱᱟᱜ ᱠᱚᱣᱟ, ᱡᱚᱛᱚ ᱦᱚᱲᱟᱜ ᱯᱷᱳᱴᱳᱭ ᱞᱟᱜᱟᱣᱮᱫ ᱠᱟᱱᱟ ᱢᱤᱫᱴᱮᱡ ᱠᱚᱲᱟ ᱦᱚᱲ᱾ ᱡᱚᱦᱟᱨ ᱜᱮ ᱜᱟᱛᱮ ᱠᱚ, ᱥᱟᱱᱛᱷᱟᱞ ᱦᱤᱨᱳᱣᱟᱜ ᱯᱷᱳᱴᱳ ᱩᱫᱩᱜ ᱠᱟᱛᱮ, ᱤᱭᱩᱴᱩᱵᱽ ᱪᱮᱱᱮᱞ ᱨᱮ ᱢᱚᱡᱽ ᱢᱚᱡᱽ ᱵᱟᱭᱤᱠ ᱨᱮᱱᱟᱜ ᱯᱷᱳᱴᱳ ᱩᱫᱩᱜ ᱠᱟᱛᱮ ᱟᱭᱢᱟ ᱜᱟᱱ ᱥᱟᱱᱛᱷᱟᱞ ᱵᱚᱭᱦᱟ ᱠᱚ ᱯᱟᱭᱥᱟᱭ ᱮᱲᱮ ᱪᱩᱠᱟᱹᱣ ᱟᱠᱟᱫ ᱠᱚᱣᱟ᱾ ᱜᱟᱛᱮ ᱠᱚ, ᱩᱱᱤ ᱫᱚ ᱚᱠᱚᱭ ᱠᱟᱱᱟ ᱟᱨ ᱪᱮᱫ ᱞᱮᱠᱟᱛᱮ ᱮᱲᱮᱭᱮᱫ ᱠᱚ ᱛᱟᱦᱮᱱᱟ, ᱛᱤᱦᱤᱧᱟᱜ ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟ ᱨᱮᱫᱚ ᱫᱤᱱᱮᱥ ᱴᱩᱰᱩ, ᱡᱟᱦᱟᱸ ᱫᱚ ᱢᱤᱫᱴᱮᱱ ᱥᱟᱱᱛᱷᱟᱞᱤ ᱥᱤᱝᱜᱟᱨ ᱠᱟᱱᱟᱭ ᱟᱨ ᱩᱱᱤ ᱢᱤᱫᱴᱮᱱ ᱯᱷᱮᱥᱵᱩᱠ ᱨᱮ ᱵᱷᱤᱰᱤᱭᱳ ᱰᱟᱞᱟᱣ ᱠᱟᱜ ᱡᱚᱛᱚ ᱥᱟᱱᱛᱷᱟᱞᱤ ᱚᱰᱤᱭᱮᱱᱥ ᱞᱟᱹᱜᱤᱫ ᱛᱮ ᱥᱮ ᱥᱟᱱᱛᱷᱟᱞ ᱦᱚᱲ ᱞᱟᱹᱜᱤᱫ ᱛᱮ᱾ ᱥᱟᱱᱟᱢ ᱠᱷᱚᱱ ᱞᱟᱦᱟ ᱨᱮ ᱚᱱᱟ ᱵᱷᱤᱰᱤᱭᱳ ᱠᱞᱤᱯ ᱧᱮᱞ ᱞᱮ ᱛᱟᱵᱚᱱ ᱯᱮ᱾ ᱥᱟᱱᱛᱟᱞ ᱯᱟᱨᱜᱟᱱᱟ ᱨᱮᱱ ᱥᱮ ᱵᱟᱦᱨᱮ ᱵᱟᱦᱨᱮ ᱨᱮᱱ ᱛᱤᱱᱟᱹᱜ ᱥᱟᱱᱛᱟᱞᱤ ᱦᱤᱨᱳ ᱢᱮᱱᱟᱜ ᱠᱚᱣᱟ, ᱡᱚᱛᱚ ᱦᱚᱲᱟᱜ ᱯᱷᱳᱴᱳᱭ ᱞᱟᱜᱟᱣᱮᱫ ᱠᱟᱱᱟ ᱢᱤᱫᱴᱮᱡ ᱠᱚᱲᱟ ᱦᱚᱲ᱾ ᱟᱨ ᱛᱚ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱨᱮ ᱟᱯᱮ ᱯᱮ ᱧᱮᱞ ᱧᱟᱢ ᱠᱮᱫᱮᱭᱟ ᱫᱤᱱᱮᱥ ᱴᱩᱰᱩ, ᱥᱟᱱᱛᱷᱟᱞᱤ ᱨᱮᱱ ᱢᱚᱛᱞᱚᱵ ᱯᱷᱮᱢᱟᱥ ᱥᱤᱝᱜᱟᱨ ᱠᱟᱱᱟᱭ᱾ ᱟᱨ ᱱᱩᱭᱮ ᱢᱮᱱ ᱮᱫᱟ ᱠᱤ ᱢᱤᱫᱴᱮᱡ ᱥᱟᱱᱛᱷᱟᱞ ᱠᱚᱲᱟ ᱜᱮ, ᱡᱟᱦᱟᱸ ᱫᱚ ᱥᱟᱱᱛᱷᱟᱞ ᱯᱟᱨᱜᱟᱱᱟ ᱨᱮᱱᱮ ᱞᱟᱹᱭᱚᱜ ᱠᱟᱱᱟ, ᱟᱭᱟᱜ ᱢᱤᱫᱴᱮᱡ ᱤᱭᱩᱴᱩᱵᱽ ᱪᱮᱱᱮᱞ ᱢᱮᱱᱟᱜ ᱛᱟᱭᱟ ᱟᱨ ᱤᱭᱩᱴᱩᱵᱽ ᱪᱮᱱᱮᱞ ᱨᱮ ᱢᱚᱡᱽ ᱢᱚᱡᱽ ᱵᱟᱭᱤᱠ ᱨᱮᱱᱟᱜ ᱯᱷᱳᱴᱳ ᱩᱫᱩᱜ ᱠᱟᱛᱮ ᱥᱟᱱᱛᱷᱟᱞᱤ ᱦᱤᱨᱳ ᱡᱟᱦᱟᱸ ᱛᱤᱱᱟᱹᱜ ᱢᱮᱱᱟᱜ ᱠᱚᱣᱟ ᱯᱷᱮᱢᱟᱥ ᱦᱤᱨᱳ, ᱩᱱᱠᱩᱣᱟᱜ ᱯᱷᱳᱴᱳ ᱤᱭᱩᱡᱽ ᱠᱟᱛᱮ ᱟᱭᱢᱟ ᱜᱟᱱ ᱦᱚᱲ ᱯᱟᱭᱥᱟ ᱮᱲᱮ ᱠᱚ ᱨᱮᱱᱟᱜ ᱮ ᱠᱳᱥᱤᱥ ᱫᱟ᱾ ᱜᱟᱛᱮ ᱠᱚ, ᱛᱤᱦᱤᱧ ᱥᱟᱹᱨᱤᱜᱮ ᱱᱤᱛᱚᱜ ᱡᱟᱦᱟᱸ ᱡᱟᱢᱟᱱᱟ ᱪᱟᱞᱟᱜ ᱠᱟᱱᱟ, ᱱᱚᱣᱟ ᱦᱤᱥᱟᱹᱵ ᱛᱮᱫᱚ ᱟᱹᱰᱤ ᱜᱮ ᱥᱟᱵᱫᱷᱟᱱ ᱛᱟᱦᱮᱱ ᱦᱩᱭᱩᱜ ᱛᱟᱵᱚᱱᱟ᱾ ᱪᱮᱫᱟᱜ ᱥᱮ ᱢᱤᱫᱴᱮᱡ ᱤᱭᱩᱴᱩᱵᱽ ᱪᱮᱱᱮᱞ ᱨᱮ ᱢᱚᱡᱽ ᱢᱚᱡᱽ ᱵᱟᱭᱤᱠ ᱠᱚ ᱩᱫᱩᱜ ᱮᱫᱟ, ᱡᱟᱦᱟᱸ ᱫᱚ ᱟᱵᱚᱨᱮᱱ ᱡᱟᱦᱟᱸ ᱭᱩᱣᱟ ᱢᱮᱱᱟᱜ ᱠᱚᱣᱟ, ᱡᱮᱞᱮᱠᱟᱱᱟᱜ ᱵᱟᱭᱤᱠ ᱱᱮᱛᱟᱨ ᱠᱚ ᱠᱩᱥᱤᱭᱟᱜ ᱠᱟᱱᱟ, ᱡᱮᱭᱥᱮ ᱠᱤ ᱱᱤᱭᱩ ᱡᱮᱱᱟᱨᱮᱥᱚᱱ ᱨᱮᱱ ᱠᱚᱲᱟ ᱜᱤᱫᱽᱨᱟᱹ, ᱡᱮᱭᱥᱮ ᱠᱤ ᱦᱩᱭᱱᱟ NS Pulsar ᱦᱩᱭᱱᱟ, ᱥᱮ ᱵᱚᱱ ᱢᱮᱱ ᱫᱟᱲᱮᱭᱟᱜᱼᱟ KTM ᱦᱩᱭᱱᱟ, ᱟᱨ MT 50 ᱦᱩᱭᱱᱟ, ᱟᱨ ᱢᱚᱡᱽ ᱢᱚᱡᱽ ᱵᱟᱭᱤᱠ ᱨᱮᱱᱟᱜ ᱯᱷᱳᱴᱳᱭ ᱩᱫᱩᱜ ᱮᱫᱟ᱾ ᱯᱷᱳᱴᱳ ᱩᱫᱩᱜ ᱠᱟᱛᱮ ᱩᱱᱤ ᱫᱚᱭ ᱢᱮᱛᱟ ᱠᱚ ᱠᱟᱱᱟ ᱠᱤ ᱱᱚᱣᱟ ᱡᱟᱦᱟᱸ ᱵᱟᱭᱤᱠ ᱟᱜᱟᱨ ᱟᱯᱮ ᱦᱚᱸ ᱚᱱᱞᱟᱭᱤᱱ ᱵᱩᱠ ᱥᱟᱱᱟᱭᱮᱫ ᱯᱮᱭᱟ, ᱦᱟᱛᱟᱣ ᱥᱟᱱᱟᱭᱮᱫ ᱯᱮᱭᱟ, ᱛᱚ ᱚᱱᱞᱟᱭᱤᱱ ᱵᱩᱠ ᱯᱮ, ᱟᱨ ᱚᱱᱞᱟᱭᱤᱱ ᱵᱩᱠ ᱞᱟᱹᱜᱤᱫ ᱛᱮ ᱱᱤᱱᱟᱹᱜ ᱯᱟᱭᱥᱟ ᱵᱷᱮᱡᱟᱣ ᱛᱟᱵᱚᱱ ᱯᱮ᱾ ᱜᱟᱛᱮ ᱠᱚ, ᱥᱟᱱᱟᱢ ᱠᱷᱚᱱ ᱞᱟᱦᱟ ᱨᱮᱫᱚ ᱟᱭᱟᱜ ᱱᱟᱢᱵᱟᱨ ᱮ ᱮᱢᱟ ᱠᱚ ᱠᱟᱱᱟ᱾ ᱱᱟᱢᱵᱟᱨ ᱨᱮ ᱡᱚᱛᱚ ᱦᱚᱲ ᱥᱟᱶᱛᱮ ᱯᱷᱳᱱ ᱛᱮ ᱟᱹᱰᱤ ᱜᱮ ᱯᱚᱞᱟᱭᱤᱴᱞᱤ ᱛᱟᱹᱨᱤᱠᱟ ᱛᱮ ᱜᱟᱞᱢᱟᱨᱟᱜ ᱠᱟᱱᱟᱭ᱾ ᱡᱚᱵᱠᱤ ᱟᱜᱟᱨ ᱡᱟᱦᱟᱸᱭ ᱠᱳᱢᱯᱟᱱᱤ ᱴᱷᱮᱱ ᱟᱜᱟᱨ ᱟᱢᱮᱢ ᱜᱟᱞᱢᱟᱨᱟᱜ ᱠᱟᱱᱟ, ᱛᱚ ᱟᱢ ᱴᱷᱮᱱ ᱩᱱᱟᱹᱜ ᱴᱟᱭᱤᱢ ᱩᱱᱤ ᱵᱟᱭ ᱮᱢ ᱫᱟᱲᱮᱭᱟᱜᱼᱟ ᱠᱤ ᱟᱢ ᱡᱚᱛᱚ ᱪᱤᱡᱽ ᱰᱤᱴᱮᱞ ᱮ ᱞᱟᱹᱭ ᱟᱢᱟ᱾ ᱚᱱᱟ ᱠᱷᱟᱹᱛᱤᱨ ᱛᱮ ᱩᱱᱤ ᱢᱮᱛᱟᱢᱟᱭ ᱠᱤ ᱤᱧᱟᱹᱜ ᱥᱳᱨᱩᱢ ᱵᱷᱤᱡᱤᱴ ᱢᱮ, ᱞᱮᱠᱤᱱ ᱱᱩᱭ ᱴᱷᱮᱱ ᱫᱚ ᱠᱳᱭ ᱥᱳᱨᱩᱢ ᱜᱮ ᱵᱟᱹᱱᱩᱜᱼᱟ᱾ ᱱᱩᱭ ᱫᱚ ᱡᱚᱛᱚ ᱦᱚᱲ ᱥᱤᱨᱯ ᱱᱚᱣᱟᱭ ᱢᱮᱛᱟ ᱠᱚ ᱠᱟᱱᱟ ᱠᱤ ᱟᱯᱮ ᱚᱱᱞᱟᱭᱤᱱ ᱵᱟᱭᱤᱠ ᱧᱮᱞ ᱯᱮ, ᱵᱟᱭᱤᱠ ᱨᱮᱱᱟᱜ ᱠᱚᱱᱰᱤᱥᱚᱱ ᱧᱮᱞ ᱯᱮ, ᱟᱜᱟᱨ ᱦᱟᱛᱟᱣ ᱥᱟᱱᱟᱭᱮᱫ ᱯᱮᱭᱟ ᱢᱮᱱᱠᱷᱟᱱ ᱫᱚ ᱞᱟᱦᱟᱨᱮ ᱱᱤᱱᱟᱹᱜ ᱯᱟᱭᱥᱟ ᱮᱢ ᱠᱟᱛᱮ ᱵᱩᱠ ᱛᱟᱵᱚᱱ ᱯᱮ, ᱟᱨ ᱵᱩᱠ ᱠᱟᱛᱮ ᱵᱟᱫ ᱟᱯᱮᱭᱟᱜ ᱱᱚᱣᱟ ᱵᱟᱭᱤᱠ ᱚᱱᱞᱟᱭᱤᱱ ᱚᱲᱟᱜ ᱤᱧ ᱯᱳᱸᱣᱪᱷᱟᱣ ᱟᱯᱮᱭᱟ ᱥᱮ ᱤᱧ ᱡᱟᱦᱟᱸ ᱛᱤᱱᱟᱹᱜ ᱜᱮ ᱴᱨᱟᱱᱥᱯᱳᱨᱴ ᱠᱮ ᱛᱷᱨᱩ ᱱᱚᱣᱟ ᱵᱟᱭᱤᱠ ᱡᱟᱦᱟᱸ ᱢᱮᱱᱟᱜᱼᱟ, ᱟᱯᱮ ᱚᱲᱟᱜ ᱤᱧ ᱰᱮᱞᱤᱵᱷᱟᱨ ᱫᱟᱲᱮᱭᱟᱜᱼᱟ᱾ ᱛᱚ ᱱᱚᱣᱟ ᱟᱸᱡᱚᱢ ᱠᱟᱛᱮ ᱡᱟᱦᱟᱸ ᱟᱵᱚ ᱥᱟᱱᱛᱟᱞ ᱠᱚᱲᱟ ᱢᱮᱱᱟᱜ ᱠᱚᱣᱟ, ᱡᱟᱦᱟᱸ ᱫᱚ ᱥᱟᱹᱨᱤᱜᱮ NS Pulsar ᱨᱮᱱᱟᱜ ᱡᱚᱨᱩᱨᱚᱛ ᱯᱟᱲᱟᱣ ᱟᱠᱚ ᱠᱟᱱᱟ, ᱥᱟᱹᱨᱤᱜᱮ KTM ᱨᱮᱱᱟᱜ ᱡᱚᱨᱩᱨᱚᱛ ᱯᱟᱲᱟᱣ ᱟᱠᱚ ᱠᱟᱱᱟ, ᱩᱱᱠᱩ ᱟᱹᱰᱤ ᱨᱟᱹᱥᱠᱟᱹ ᱠᱚ ᱵᱩᱡᱷᱟᱹᱣ ᱮᱫᱟ ᱠᱤ ᱵᱟᱝ, ᱥᱟᱹᱨᱤᱜᱮ ᱢᱤᱫᱴᱮᱱ ᱚᱯᱥᱮᱱ ᱦᱮᱡ ᱠᱟᱱᱟ, ᱟᱵᱚᱣᱟᱜ ᱠᱟᱛᱷᱟ ᱦᱚᱸ ᱡᱟᱦᱟᱸᱭ ᱟᱸᱡᱚᱢ ᱮᱫᱟ, ᱡᱟᱦᱟᱸ ᱫᱚ ᱟᱹᱰᱤ ᱠᱚᱢ ᱯᱚᱭᱥᱟ ᱛᱮ ᱟᱵᱚ ᱦᱚᱸ ᱢᱤᱫᱴᱮᱡ ᱵᱟᱭᱤᱠ ᱮ ᱮᱢ ᱫᱟᱲᱮᱭᱟᱵᱚᱱᱟ, ᱟᱨ ᱚᱱᱟ ᱦᱚᱸ ᱱᱤᱱᱟᱹᱜ ᱠᱤᱞᱳᱢᱤᱴᱟᱨ ᱢᱟᱛᱨᱚ ᱪᱟᱞᱟᱣ ᱠᱟᱱᱟ᱾ ᱜᱟᱛᱮ ᱠᱚ, ᱡᱟᱵ ᱥᱟᱱᱟᱢ ᱦᱚᱲ ᱠᱚ ᱠᱩᱞᱤ ᱠᱮᱫᱮᱭᱟ ᱠᱤ ᱟᱢᱟᱜ ᱟᱛᱟ ᱯᱟᱛᱟ ᱚᱠᱟᱨᱮ ᱢᱮᱱᱟᱜᱼᱟ, ᱥᱟᱱᱟᱢ ᱠᱷᱚᱱ ᱞᱟᱦᱟᱨᱮ ᱟᱭᱟᱜ ᱟᱫᱷᱟᱨ ᱠᱟᱨᱰ ᱮ ᱵᱷᱮᱡᱟ ᱟᱠᱚ ᱠᱟᱱᱟ, ᱟᱭᱟᱜ ᱮᱰᱨᱮᱥ ᱯᱨᱩᱯᱷ ᱮ ᱵᱷᱮᱡᱟ ᱟᱠᱚ ᱠᱟᱱᱟ ᱠᱤ ᱱᱚᱰᱮ ᱨᱮᱱ ᱠᱟᱹᱱᱟᱹᱧ, ᱱᱚᱜᱼᱚᱭ ᱛᱤᱧ ᱟᱛᱳ, ᱱᱚᱜᱼᱚᱭ ᱛᱤᱧ ᱧᱩᱛᱩᱢ, ᱱᱚᱜᱼᱚᱭ ᱛᱤᱧ ᱵᱟᱵᱟ ᱧᱩᱛᱩᱢ, ᱟᱨ ᱱᱚᱣᱟ ᱡᱟᱦᱟᱸ ᱱᱟᱢᱵᱟᱨ ᱯᱮ ᱯᱷᱳᱱ ᱠᱟᱜ, ᱱᱚᱣᱟ ᱨᱮ ᱤᱧᱟᱹᱜ ᱱᱟᱢᱵᱟᱨ ᱠᱟᱱ ᱜᱮᱭᱟ, ᱟᱯᱮ ᱯᱮ ᱪᱮᱠ ᱫᱟᱲᱮᱭᱟᱜᱼᱟ᱾ ᱜᱟᱛᱮ ᱠᱚ, ᱡᱚᱛᱚ ᱦᱚᱲ ᱵᱤᱥᱣᱟᱹᱥ ᱮᱱᱟ ᱠᱚ, ᱟᱨ ᱱᱟ ᱡᱟᱱᱮ ᱛᱤᱱᱟᱹᱜ ᱜᱟᱱ ᱥᱟᱱᱛᱟᱞ ᱵᱚᱭᱦᱟ ᱠᱚ ᱱᱚᱣᱟ ᱵᱷᱤᱰᱤᱭᱳ, ᱱᱚᱣᱟ ᱭᱩᱴᱩᱵᱽ ᱪᱮᱱᱮᱞ ᱨᱮ ᱧᱮᱞ ᱠᱟᱛᱮ ᱡᱚᱛᱚ ᱦᱚᱲ ᱟᱭᱢᱟ ᱜᱟᱱ ᱜᱟᱹᱰᱤ ᱠᱚ ᱵᱩᱠ ᱪᱩᱠᱟᱹᱣ ᱟᱠᱟᱫ ᱛᱟᱦᱮᱱᱟ, ᱞᱮᱠᱤᱱ ᱩᱱᱠᱩᱣᱟᱜ ᱯᱚᱭᱥᱟ ᱛᱤᱦᱤᱧ ᱪᱟᱵᱟ ᱪᱩᱠᱟᱹᱣ ᱠᱟᱱᱟ, ᱩᱱᱠᱩᱣᱟᱜ ᱯᱚᱭᱥᱟ ᱣᱟᱯᱟᱥ ᱵᱟᱝ ᱨᱩᱣᱟᱹᱲᱟ᱾ ᱢᱮᱱ ᱫᱟᱲᱮᱭᱟᱜᱼᱟ ᱵᱚᱱ ᱜᱟᱛᱮ ᱠᱚ, ᱩᱱᱠᱩ ᱫᱚ ᱢᱤᱫᱴᱮᱡ ᱥᱠᱮᱢ ᱨᱮᱱ ᱥᱤᱠᱟᱨ ᱠᱚ ᱵᱮᱱᱟᱣ ᱮᱱᱟ᱾ ᱱᱮᱛᱟᱨ ᱟᱵᱚ ᱥᱟᱱᱛᱟᱞ ᱠᱚᱲᱟ ᱦᱚᱸ ᱥᱠᱮᱢᱟᱨ, ᱱᱚᱣᱟ ᱫᱚ ᱟᱹᱰᱤ ᱢᱟᱨᱟᱝ ᱢᱚᱛᱞᱚᱵ ᱦᱟᱦᱟᱲᱟ ᱠᱟᱛᱷᱟ ᱠᱟᱱᱟ᱾ ᱥᱟᱱᱛᱟᱞ ᱠᱚᱲᱟ ᱟᱹᱠᱷᱤᱨ ᱱᱩᱱᱟᱹᱜ ᱫᱤᱢᱟᱜᱽ ᱚᱠᱟᱨᱮ ᱧᱟᱢ ᱠᱮᱫᱟᱭ? ᱜᱟᱛᱮ ᱠᱚ, ᱥᱠᱮᱢᱟᱨᱟᱜ ᱫᱚ ᱥᱮ ᱚᱠᱚᱭ ᱜᱮ ᱡᱟᱹᱛ ᱯᱟᱛ ᱫᱚ ᱵᱟᱝ ᱛᱟᱦᱮᱱ ᱠᱟᱱᱟ᱾ ᱚᱱᱟ ᱫᱚ ᱟᱞᱚᱯᱮ ᱢᱮᱱᱟ ᱠᱤ ᱥᱟᱱᱛᱟᱞ ᱠᱚᱲᱟ ᱠᱟᱱᱟᱭ ᱫᱚ ᱥᱠᱮᱢᱟᱨ ᱵᱟᱭ ᱦᱩᱭ ᱫᱟᱲᱮᱭᱟᱜᱼᱟ, ᱥᱮ ᱫᱤᱠᱩ ᱠᱚᱲᱟ ᱠᱟᱱᱟᱭ ᱟᱨ ᱥᱠᱮᱢᱟᱨ ᱦᱩᱭ ᱫᱟᱲᱮᱭᱟᱜᱼᱟ᱾ ᱱᱚᱣᱟ ᱫᱚ ᱡᱟᱹᱨᱩᱨᱤ ᱵᱟᱹᱱᱩᱜᱼᱟ᱾ ᱡᱟᱦᱟᱸᱭᱟᱜ ᱫᱤᱢᱟᱜᱽ ᱨᱮ ᱱᱚᱝᱠᱟᱱᱟᱜ ᱪᱤᱡᱽ ᱦᱮᱡ ᱟᱠᱟᱱᱟ, ᱮᱲᱮ ᱨᱮᱱᱟᱜ ᱫᱤᱢᱟᱜᱽ ᱟᱜᱟᱨ ᱩᱱᱤ ᱵᱷᱩᱛ ᱮ ᱥᱟᱣᱟᱨ ᱠᱟᱫᱮᱭᱟ, ᱢᱮᱱᱠᱷᱟᱱ ᱛᱚ ᱩᱱᱤ ᱫᱚ ᱮᱲᱮ ᱵᱚᱱ ᱜᱮᱭᱟ, ᱪᱟᱦᱮ ᱥᱟᱱᱛᱟᱞᱮᱢ ᱛᱟᱦᱮᱱ, ᱪᱟᱦᱮ ᱡᱟᱦᱟᱸᱭ ᱜᱮᱢ ᱛᱟᱦᱮᱱ᱾ ᱟᱨ ᱟᱵᱚ ᱥᱟᱱᱛᱟᱞ ᱟᱹᱰᱤ ᱡᱟᱹᱥᱛᱤ ᱜᱮ ᱵᱚᱠᱟ ᱢᱮᱱᱟᱜ ᱵᱚᱱᱟ᱾ ᱟᱭᱢᱟ ᱜᱟᱱ ᱥᱟᱱᱛᱟᱞ ᱢᱮᱱᱟᱜ ᱠᱚᱣᱟ ᱡᱟᱦᱟᱸ ᱚᱱᱞᱟᱭᱤᱱ ᱠᱮ ᱵᱟᱨᱮ ᱛᱮ, ᱚᱱᱞᱟᱭᱤᱱ ᱯᱷᱨᱚᱰ ᱠᱮ ᱵᱟᱨᱮ ᱛᱮ ᱟᱹᱰᱤ ᱠᱚᱢ ᱡᱟᱱᱠᱟᱨᱤ ᱢᱮᱱᱟᱜ ᱛᱟᱵᱚᱱᱟ᱾ ᱟᱨ ᱱᱚᱣᱟ ᱠᱚᱢ ᱡᱟᱱᱠᱟᱨᱤ ᱠᱮ ᱠᱟᱨᱚᱱ ᱜᱮ ᱛᱤᱦᱤᱧ ᱟᱭᱢᱟ ᱜᱟᱱ ᱥᱟᱱᱛᱟᱞ ᱦᱚᱲ ᱟᱵᱚ ᱥᱠᱮᱢ ᱨᱮᱱᱟᱜ ᱥᱤᱠᱟᱨ ᱵᱚᱱ ᱵᱟᱱᱟᱜ ᱠᱟᱱᱟ᱾ ᱪᱟᱦᱮ ᱚᱱᱟ ᱫᱚ ᱚᱱᱞᱟᱭᱤᱱ ᱟᱵᱚᱣᱟᱜ ᱵᱮᱝᱠ ᱠᱷᱚᱱ ᱯᱚᱭᱥᱟ ᱠᱚ ᱤᱫᱤᱭᱮᱫ ᱠᱟᱱ, ᱪᱟᱦᱮ ᱟᱵᱚᱣᱟᱜ ᱡᱟᱦᱟᱸ ATM ᱠᱷᱚᱱ ᱯᱚᱭᱥᱟ ᱟᱵᱚ ᱠᱚ ᱠᱩᱢᱵᱽᱲᱩᱭᱮᱫ ᱠᱟᱱ, ᱪᱟᱦᱮ ᱞᱚᱴᱨᱤ ᱧᱩᱛᱩᱢ ᱛᱮ ᱟᱵᱚ ᱠᱚ ᱮᱲᱮᱭᱮᱫ ᱵᱚᱱ, ᱞᱮᱠᱤᱱ ᱠᱚ ᱮᱲᱮᱭᱮᱫ ᱵᱚᱱ ᱜᱮᱭᱟ ᱛᱤᱦᱤᱧ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱞᱮᱠᱤᱱ ᱱᱤᱛᱚᱜ ᱡᱟᱵ ᱱᱚᱣᱟ ᱠᱟᱛᱷᱟ ᱪᱤᱡᱽ ᱵᱟᱦᱟᱨ ᱩᱰᱩᱠ ᱮᱱᱟ, ᱡᱮ ᱱᱚᱣᱟ ᱪᱤᱡᱽ ᱵᱟᱦᱟᱨ ᱩᱰᱩᱠ ᱮᱱᱟ, ᱥᱳᱥᱟᱞ ᱢᱤᱰᱤᱭᱟ ᱨᱮ ᱛᱷᱚᱲᱟ ᱵᱷᱟᱭᱨᱟᱞ ᱮᱱᱟ, ᱟᱨ ᱱᱤᱛᱚᱜ ᱫᱚ ᱩᱱᱤ ᱡᱟᱦᱟᱸ ᱛᱤᱱᱟᱹᱜ ᱜᱮ ᱵᱷᱤᱰᱤᱭᱳ ᱛᱟᱦᱮᱸ ᱞᱮᱱᱟ ᱪᱮᱱᱮᱞ ᱨᱮ, ᱡᱚᱛᱚ ᱪᱤᱡᱽ ᱮ ᱯᱨᱟᱭᱵᱷᱮᱴ ᱪᱩᱠᱟᱹᱣ ᱠᱟᱜᱼᱟ᱾ ᱡᱚᱛᱚ ᱪᱤᱡᱽ ᱱᱤᱛᱚᱜ ᱫᱚ ᱯᱨᱟᱭᱵᱷᱮᱴ ᱪᱩᱠᱟᱹᱣ ᱠᱟᱜᱼᱟ᱾ ᱟᱨ ᱱᱤᱛᱚᱜ ᱚᱱᱟ ᱵᱷᱤᱰᱤᱭᱳ ᱨᱮ ᱠᱳᱭ ᱵᱷᱤ ᱠᱚᱱᱴᱮᱱᱴ ᱵᱟᱝ ᱧᱮᱞᱚᱜ ᱠᱟᱱ ᱛᱟᱭᱟ, ᱠᱚᱢᱭᱩᱱᱤᱴᱤ ᱨᱮ ᱡᱟᱦᱟᱸ ᱛᱤᱱᱟᱹᱜ ᱯᱳᱥᱴ ᱛᱟᱦᱮᱸ ᱞᱮᱱ ᱛᱟᱭᱟ, ᱡᱚᱛᱚ ᱪᱤᱡᱽ ᱮ ᱯᱨᱟᱭᱵᱷᱮᱴ ᱪᱩᱠᱟᱹᱣ ᱠᱟᱜᱼᱟ᱾ ᱢᱤᱫ ᱵᱟᱨ ᱪᱤᱡᱽ ᱢᱮᱱᱟᱜᱼᱟ ᱡᱟᱦᱟᱸ ᱫᱚ ᱥᱤᱨᱯ ᱵᱟᱭ ᱯᱨᱟᱭᱵᱷᱮᱴ ᱠᱟᱜᱼᱟ, ᱵᱟᱠᱤ ᱡᱚᱛᱚ ᱪᱤᱡᱽ ᱮ ᱯᱨᱟᱭᱵᱷᱮᱴ ᱪᱩᱠᱟᱹᱣ ᱠᱟᱜᱼᱟ᱾ ᱛᱚ ᱱᱤᱛᱚᱜ ᱡᱟᱦᱟᱸ ᱛᱤᱱᱟᱹᱜ ᱦᱚᱲ ᱜᱮ ᱟᱯᱮ ᱯᱮ ᱧᱮᱞ ᱮᱫᱟ ᱱᱚᱣᱟ ᱵᱷᱤᱰᱤᱭᱳ, ᱥᱟᱱᱟᱢ ᱠᱷᱚᱱ ᱞᱟᱦᱟᱨᱮ ᱢᱤᱫᱴᱮᱡ ᱪᱤᱡᱽ ᱤᱧ ᱞᱟᱹᱭ ᱟᱯᱮ ᱠᱟᱱᱟ᱾ ᱟᱜᱟᱨ ᱥᱳᱨᱩᱢ ᱠᱷᱚᱱ ᱜᱟᱹᱰᱤ ᱦᱟᱛᱟᱣ ᱥᱮ ᱡᱟᱦᱟᱸ ᱨᱮᱜᱮ ᱜᱟᱹᱰᱤ ᱟᱯᱮ ᱦᱟᱛᱟᱣ ᱯᱮ ᱢᱮᱱᱫᱟ, ᱢᱮᱱᱠᱷᱟᱱ ᱫᱚ ᱠᱟᱵᱷᱤ ᱥᱳᱨᱩᱢ ᱣᱟᱞᱟ ᱟᱯᱮ ᱵᱟᱠᱚ ᱯᱷᱳᱱ ᱟᱯᱮᱭᱟ, ᱠᱟᱵᱷᱤ ᱵᱷᱤ ᱵᱟᱠᱚ ᱯᱷᱳᱱ ᱟᱯᱮᱭᱟ᱾ ᱟᱜᱟᱨ ᱠᱚ ᱯᱷᱳᱱ ᱟᱯᱮᱭᱟ, ᱢᱮᱱᱠᱷᱟᱱ ᱢᱮᱛᱟ ᱯᱮᱭᱟ ᱠᱚ, "ᱥᱳᱨᱩᱢ ᱦᱤᱡᱩᱜ ᱯᱮ, ᱥᱳᱨᱩᱢ ᱦᱮᱡ ᱠᱟᱛᱮ ᱜᱟᱹᱰᱤ ᱨᱮᱭᱟᱜ ᱠᱚᱱᱰᱤᱥᱚᱱ ᱧᱮᱞ ᱯᱮ, ᱱᱤᱭᱩ ᱜᱟᱹᱰᱤ, ᱯᱩᱨᱟᱱᱟ ᱜᱟᱹᱰᱤ, ᱡᱟᱦᱟᱱᱟᱜ ᱜᱮᱯᱮ ᱜᱟᱞᱢᱟᱨᱟᱣ ᱠᱟᱱ, ᱥᱳᱨᱩᱢ ᱠᱚ ᱦᱚᱦᱚ ᱟᱯᱮᱭᱟ᱾" ᱞᱮᱠᱤᱱ ᱡᱟᱦᱟᱸᱭ ᱯᱷᱨᱚᱰᱮᱥᱴ ᱠᱚ ᱛᱟᱦᱮᱱ ᱠᱟᱱᱟ, ᱥᱠᱮᱢᱟᱨ ᱠᱚ ᱛᱟᱦᱮᱱ ᱠᱟᱱᱟ, ᱡᱟᱦᱟᱸᱭ ᱮᱲᱮ ᱨᱮᱱᱟᱜ ᱠᱚ ᱠᱳᱥᱤᱥ ᱫᱟ, ᱩᱱᱠᱩ ᱫᱚᱠᱚ ᱢᱮᱛᱟ ᱯᱮᱭᱟ, "ᱥᱟᱱᱟᱢ ᱠᱷᱚᱱ ᱞᱟᱦᱟᱨᱮ ᱯᱮᱢᱮᱱᱴ ᱯᱮ, ᱱᱤᱱᱟᱹᱜ ᱯᱚᱭᱥᱟ ᱯᱮᱢᱮᱱᱴ ᱯᱮ, ᱟᱯᱮᱭᱟᱜ ᱡᱟᱦᱟᱸ ᱜᱟᱹᱰᱤ ᱢᱮᱱᱟᱜᱼᱟ ᱚᱱᱟ ᱵᱩᱠᱩᱜ ᱠᱟᱱᱟ, ᱱᱚᱣᱟ ᱛᱟᱹᱨᱤᱠᱷ ᱦᱤᱞᱳᱜ ᱟᱯᱮ ᱢᱚᱛᱞᱚᱵ ᱦᱤᱡᱩᱜ ᱯᱮ ᱟᱨ ᱟᱯᱮᱭᱟᱜ ᱜᱟᱹᱰᱤ ᱧᱮᱞ ᱛᱟᱵᱚᱱ ᱯᱮ ᱟᱨ ᱦᱮᱡ ᱠᱟᱛᱮ ᱤᱫᱤ ᱛᱟᱵᱚᱱ ᱯᱮ", ᱱᱚᱝᱠᱟᱱᱟᱜ ᱠᱟᱛᱷᱟ ᱦᱚᱸᱠᱚ ᱢᱮᱛᱟ ᱫᱟᱲᱮᱭᱟᱯᱮᱭᱟ᱾ ᱞᱮᱠᱤᱱ ᱠᱟᱵᱷᱤ ᱵᱷᱤ ᱡᱮᱱᱩᱭᱤᱱ ᱥᱳᱨᱩᱢ ᱣᱟᱞᱟ ᱫᱚ ᱟᱯᱮ ᱱᱚᱣᱟ ᱪᱤᱡᱽ ᱵᱟᱠᱚ ᱢᱮᱛᱟ ᱯᱮᱭᱟ᱾ ᱩᱱᱠᱩ ᱫᱚ ᱥᱤᱨᱯ ᱱᱚᱣᱟ ᱠᱟᱛᱷᱟ ᱠᱚ ᱢᱮᱛᱟ ᱯᱮᱭᱟ ᱠᱤ ᱟᱯᱮ ᱦᱤᱡᱩᱜ ᱯᱮ, ᱦᱮᱡ ᱠᱟᱛᱮ ᱜᱟᱹᱰᱤ ᱧᱮᱞ ᱯᱮ, ᱩᱥᱠᱮ ᱵᱟᱫ ᱜᱟᱹᱰᱤ ᱵᱩᱠ ᱛᱟᱵᱚᱱ ᱯᱮ, ᱱᱚᱣᱟ ᱠᱟᱛᱷᱟ ᱠᱚ ᱢᱮᱛᱟ ᱯᱮᱭᱟ᱾ ᱛᱚ ᱛᱤᱦᱤᱧ ᱱᱤᱛᱚᱜ ᱥᱤᱨᱯ ᱚᱨ ᱥᱤᱨᱯ ᱯᱩᱨᱟᱹ ᱟᱵᱚᱣᱟᱜ ᱱᱚᱣᱟ ᱫᱩᱱᱤᱭᱟᱹ ᱨᱮ ᱚᱱᱞᱟᱭᱤᱱ ᱥᱠᱮᱢᱟᱨ ᱠᱚ ᱯᱮᱨᱮᱡ ᱪᱩᱠᱟᱹᱣ ᱠᱟᱱᱟ᱾ ᱱᱤᱛᱚᱜ ᱛᱤᱱᱟᱹᱜ ᱯᱟᱭᱥᱟ ᱠᱟᱹᱢᱤ ᱢᱩᱥᱠᱤᱞ ᱢᱮᱱᱟᱜᱼᱟ, ᱚᱱᱟ ᱠᱷᱚᱱ ᱦᱚᱸ ᱠᱟᱹᱡ ᱡᱟᱹᱥᱛᱤ ᱢᱩᱥᱠᱤᱞ ᱡᱟᱦᱟᱸ ᱟᱵᱚ ᱵᱚᱱ ᱢᱮᱱ ᱫᱟᱲᱮᱭᱟᱜᱼᱟ, ᱯᱟᱭᱥᱟ ᱵᱟᱧᱪᱟᱣ ᱢᱮᱱᱟᱜᱼᱟ ᱱᱤᱛᱚᱜ᱾ ᱪᱮᱫᱟᱜ ᱥᱮ ᱟᱹᱰᱤ ᱜᱟᱱ ᱦᱚᱲ ᱟᱭᱢᱟ ᱞᱮᱠᱟᱱᱟᱜ ᱪᱤᱡᱽ ᱨᱮ ᱟᱵᱚ ᱠᱚ ᱮᱲᱮᱭᱮᱫ ᱵᱚᱱᱟ᱾ ᱟᱨ ᱱᱚᱣᱟ ᱮᱲᱮ ᱨᱮᱱᱟᱜ ᱢᱮᱱ ᱠᱟᱨᱚᱱ ᱫᱚ ᱠᱟᱱᱟ ᱟᱵᱚᱣᱟᱜ ᱡᱟᱜᱽᱨᱩᱠᱛᱟ, ᱟᱵᱚ ᱴᱷᱮᱱ ᱩᱱᱟᱹᱜ ᱡᱟᱫᱟ ᱡᱟᱜᱽᱨᱩᱠᱛᱟ ᱵᱟᱹᱱᱩᱜ ᱵᱚᱱᱟ, ᱩᱱᱟᱹᱜ ᱡᱟᱹᱥᱛᱤ ᱡᱟᱜᱽᱨᱩᱠ ᱵᱟᱹᱱᱩᱜ ᱵᱚᱱᱟ, ᱟᱭᱢᱟ ᱜᱟᱱ ᱪᱤᱡᱽ ᱠᱮ ᱵᱟᱨᱮ ᱛᱮ ᱟᱵᱚ ᱱᱚᱞᱮᱡᱽ ᱵᱟᱹᱱᱩᱜ ᱛᱟᱵᱚᱱᱟ᱾ ᱟᱨ ᱱᱚᱜᱼᱚᱭ ᱱᱚᱣᱟ ᱜᱮ ᱢᱮᱱ ᱠᱟᱨᱚᱱ ᱠᱟᱱᱟ, ᱚᱱᱟ ᱱᱚᱞᱮᱡᱽ ᱨᱮᱱᱟᱜ ᱜᱮ ᱯᱷᱟᱭᱫᱟ ᱩᱱᱠᱩ ᱠᱚ ᱩᱴᱷᱟᱹᱣ ᱫᱟ᱾ ᱛᱚ ᱜᱟᱛᱮ ᱠᱚ, ᱱᱩᱭ ᱡᱟᱦᱟᱸ ᱥᱠᱮᱢᱟᱨ ᱠᱟᱱᱟᱭ, ᱱᱩᱭ ᱫᱚ ᱫᱩᱢᱠᱟ ᱨᱮᱱᱟᱜ ᱥᱤᱠᱟᱨᱤ ᱯᱟᱲᱟ ᱮᱰᱨᱮᱥ ᱮ ᱞᱟᱹᱭᱩᱜ ᱠᱟᱱ ᱛᱟᱦᱮᱱᱟ, ᱞᱮᱠᱤᱱ ᱚᱸᱰᱮ ᱨᱮᱱ ᱠᱟᱱᱟᱭ ᱥᱮ ᱵᱟᱝ ᱠᱟᱱᱟᱭ, ᱱᱚᱣᱟ ᱫᱚ ᱠᱳᱭ ᱜᱟᱨᱮᱱᱴᱤ ᱵᱟᱹᱱᱩᱜᱼᱟ᱾ ᱪᱮᱫᱟᱜ ᱥᱮ ᱡᱚᱛᱚ ᱪᱤᱡᱽ ᱩᱱᱤᱭᱟᱜ ᱯᱷᱮᱠ ᱜᱮᱛᱟᱭᱟ᱾ ᱟᱫᱷᱟᱨ ᱠᱟᱨᱰ ᱯᱩᱨᱟᱹ ᱠᱮ ᱯᱩᱨᱟᱹ ᱯᱷᱮᱠ ᱜᱮᱛᱟᱭᱟ, ᱢᱚᱛᱞᱚᱵ ᱯᱩᱨᱟᱹ ᱠᱮ ᱯᱩᱨᱟᱹ ᱚᱱᱟ ᱫᱚ ᱥᱤᱨᱯ ᱢᱤᱫᱴᱮᱡ ᱰᱩᱯᱞᱤᱠᱮᱴ ᱟᱫᱷᱟᱨ ᱠᱟᱨᱰ ᱮ ᱵᱮᱱᱟᱣ ᱟᱠᱟᱫ ᱛᱟᱦᱮᱱᱟ᱾ ᱟᱨ ᱚᱱᱟᱨᱮ ᱩᱱᱤᱭᱟᱜ ᱧᱩᱛᱩᱢ, ᱩᱱᱤᱭᱟᱜ ᱟᱛᱟ ᱯᱟᱛᱟ ᱡᱚᱛᱚ ᱠᱮ ᱡᱚᱛᱚ ᱯᱷᱮᱠ ᱜᱮᱭᱟ᱾ ᱛᱚ ᱱᱚᱝᱠᱟᱱᱤᱡ ᱦᱚᱲ ᱠᱷᱚᱱ ᱵᱟᱧᱪᱟᱜ ᱨᱮᱱᱟᱜ ᱠᱳᱥᱤᱥ ᱛᱟᱵᱚᱱ ᱯᱮ᱾ ᱱᱚᱝᱠᱟᱱᱟᱜ ᱥᱠᱮᱢ ᱟᱭᱢᱟ ᱜᱟᱱ ᱦᱚᱲ ᱛᱟᱞᱟᱨᱮ ᱦᱩᱭ ᱪᱩᱠᱟᱹᱣ ᱠᱟᱱᱟ᱾ ᱢᱤᱫᱴᱮᱡ ᱤᱧ ᱨᱮᱱ ᱜᱟᱛᱮ ᱠᱚᱲᱟᱭ ᱛᱟᱦᱮᱸ ᱞᱮᱱᱟ, ᱩᱱᱤ ᱥᱟᱶᱛᱮ ᱱᱚᱝᱠᱟᱱᱟᱜ ᱦᱩᱭᱩᱜ ᱠᱟᱱ ᱛᱟᱦᱮᱱᱟ, ᱞᱮᱠᱤᱱ ᱩᱱᱤ ᱦᱩᱭᱩᱜ ᱠᱷᱚᱱ ᱞᱟᱦᱟᱨᱮ ᱤᱧᱤᱧ ᱵᱟᱧᱪᱟᱣ ᱠᱟᱫᱮᱭᱟ᱾ ᱢᱤᱫᱴᱮᱡ ᱯᱷᱳᱱ ᱦᱤᱡᱩᱜ ᱠᱟᱱᱟ, ᱚᱱᱟ ᱥᱟᱱᱛᱷᱟᱞ ᱠᱩᱲᱤ ᱜᱤᱫᱽᱨᱟᱹᱣᱟᱜ, ᱟᱨᱮ ᱢᱮᱛᱟᱭ ᱠᱟᱱᱟ, "ᱤᱧ ᱫᱚ ᱱᱚᱣᱟ ᱚᱯᱷᱤᱥ ᱠᱷᱚᱱᱤᱧ ᱨᱚᱲ ᱮᱫᱟ, ᱟᱢ ᱱᱚᱣᱟ ᱱᱚᱠᱨᱤ ᱞᱟᱹᱜᱤᱫ ᱮᱢ ᱟᱯᱞᱟᱭ ᱞᱮᱫᱟ, ᱞᱮᱠᱤᱱ ᱟᱢᱟᱜ ᱡᱟᱦᱟᱸ ᱱᱟᱢᱵᱟᱨ ᱢᱮᱱᱟᱜᱼᱟ, ᱚᱱᱟ ᱱᱟᱢᱵᱟᱨ ᱠᱚᱢ ᱦᱮᱡ ᱟᱠᱟᱱ ᱛᱟᱢᱟ᱾ ᱟᱜᱟᱨ ᱤᱧ ᱥᱟᱱᱛᱷᱟᱞ ᱠᱟᱱᱟ, ᱵᱩᱡᱷᱟᱹᱣ ᱫᱟᱲᱮᱭᱟᱜ ᱟᱹᱧ ᱦᱚᱲᱟᱜ ᱥᱛᱷᱤᱛᱤ, ᱟᱨ ᱦᱚᱲᱟᱜ ᱥᱛᱷᱤᱛᱤ ᱥᱩᱫᱷᱟᱹᱨ ᱠᱷᱟᱹᱛᱤᱨ ᱛᱮ ᱤᱧ ᱥᱚᱪ ᱠᱮᱫᱟ, ᱛᱷᱚᱲᱟ ᱜᱟᱱ ᱱᱟᱢᱵᱟᱨ ᱨᱮᱭᱟᱜ ᱜᱮᱛᱚ ᱵᱟᱛ ᱠᱟᱱᱟ, ᱟᱨ ᱱᱚᱣᱟ ᱱᱟᱢᱵᱟᱨ ᱤᱧ ᱵᱟᱲᱦᱟᱣ ᱫᱟᱲᱮᱭᱟᱛᱟᱢᱟ, ᱟᱨ ᱱᱤᱱᱟᱹᱜ ᱯᱚᱭᱥᱟ ᱟᱢ ᱮᱢᱚᱜ ᱦᱩᱭᱩᱜ ᱛᱟᱢᱟ᱾" ᱡᱟᱦᱟᱸ ᱤᱧ ᱨᱮᱱ ᱜᱟᱛᱮ ᱠᱚᱲᱟᱭ ᱛᱟᱦᱮᱸ ᱞᱮᱱᱟ, ᱛᱩᱨᱟᱹᱱᱛᱮ ᱛᱮᱭᱟᱨ ᱮᱱᱟ᱾ ᱜᱟᱛᱮ ᱠᱚ, ᱱᱚᱠᱨᱤ ᱨᱮᱱᱟᱜ ᱥᱟᱣᱟᱞ ᱛᱟᱦᱮᱸ ᱞᱮᱱᱟ, ᱡᱟᱦᱟᱸ ᱟᱢᱮᱢ ᱪᱚᱭᱮᱥ ᱢᱮᱱᱟᱜ ᱛᱟᱢᱟ, ᱚᱱᱟ ᱪᱚᱭᱮᱥ ᱨᱮᱱᱟᱜ ᱥᱟᱣᱟᱞ ᱛᱟᱦᱮᱸ ᱞᱮᱱᱟ᱾ ᱤᱧ ᱴᱷᱮᱡ ᱮ ᱯᱷᱳᱱ ᱠᱮᱫᱟ, ᱤᱧᱮ ᱢᱤᱛᱟᱹᱧ ᱠᱟᱱᱟ, "ᱱᱚᱝᱠᱟ ᱱᱚᱝᱠᱟᱱᱟᱜ ᱵᱟᱛ ᱠᱟᱱᱟ᱾" ᱤᱧ ᱢᱮᱛᱟᱣ ᱫᱮᱭᱟ, "ᱟᱞᱚᱢ ᱯᱷᱟᱥᱟᱜᱼᱟ, ᱡᱚᱛᱚ ᱯᱚᱭᱥᱟ ᱵᱮᱠᱟᱨ ᱪᱟᱞᱟᱜ ᱛᱟᱢᱟ, ᱪᱮᱫᱟᱜ ᱥᱮ ᱱᱚᱝᱠᱟ ᱪᱮᱫ ᱦᱚᱸ ᱵᱟᱝ ᱦᱩᱭᱩᱜ ᱠᱟᱱᱟ᱾" ᱚᱱᱟᱛᱮ ᱱᱚᱝᱠᱟᱱᱤᱡ ᱡᱟᱦᱟᱸ ᱯᱷᱳᱱ ᱣᱟᱞᱟ, ᱡᱟᱦᱟᱸ ᱥᱠᱮᱢᱟᱨ ᱣᱟᱞᱟ, ᱡᱟᱦᱟᱸ ᱯᱷᱨᱚᱰ ᱠᱚᱞ ᱣᱟᱞᱟ ᱠᱷᱚᱱ ᱫᱚ ᱵᱟᱧᱪᱟᱣ ᱠᱟᱛᱮ ᱯᱮ ᱛᱟᱦᱮᱱ ᱛᱟᱵᱚᱱᱟ, ᱛᱟᱵ ᱜᱮ ᱟᱯᱮ ᱯᱚᱭᱥᱟ ᱯᱮ ᱥᱮᱵᱷ ᱫᱟᱲᱮᱭᱟᱜᱼᱟ᱾ ᱟᱨ ᱵᱟᱝᱠᱷᱟᱱ ᱥᱤᱨᱤᱯ ᱯᱚᱭᱥᱟ ᱪᱟᱞᱟᱣ ᱠᱟᱱᱟ, ᱯᱚᱭᱥᱟ ᱪᱟᱞᱟᱣ ᱠᱟᱱᱟ, ᱢᱤᱫ ᱵᱟᱨ ᱴᱟᱭᱤᱢ ᱚᱱᱠᱟ ᱦᱤᱡᱩᱜ ᱠᱟᱱᱟ ᱥᱮ ᱯᱩᱨᱟᱹ ᱠᱮ ᱯᱩᱨᱟᱹ ᱟᱯᱮᱭᱟᱜ ᱡᱤᱱᱫᱮᱜᱤ ᱠᱚ ᱠᱷᱟᱨᱟᱯ ᱜᱚᱫ ᱠᱟᱜᱼᱟ, ᱟᱹᱰᱤ ᱢᱟᱨᱟᱝ ᱫᱤᱠᱠᱟᱛ ᱨᱮᱯᱮ ᱯᱟᱲᱟᱣ ᱫᱟᱲᱮᱭᱟᱜᱼᱟ᱾ ᱛᱚ ᱚᱱᱟᱛᱮ ᱥᱟᱵᱫᱷᱟᱱ ᱛᱟᱦᱮᱱ ᱛᱟᱵᱚᱱ ᱯᱮ᱾ ᱡᱟᱦᱟᱸ ᱛᱤᱱᱟᱹᱜ ᱜᱮ ᱥᱟᱱᱛᱟᱞ ᱠᱚᱲᱟ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱭᱢᱟ ᱜᱟᱱ ᱯᱩᱨᱟᱱᱟ ᱠᱮᱢᱨᱟ, ᱯᱩᱨᱟᱱᱟ ᱢᱳᱵᱟᱭᱤᱞ ᱯᱷᱳᱱ, ᱥᱮ ᱱᱮᱛᱟᱨ ᱯᱷᱮᱥᱵᱩᱠ ᱠᱚᱨᱮ ᱡᱟᱦᱟᱸ ᱢᱟᱨᱠᱮᱴ ᱯᱞᱮᱥ ᱠᱚᱨᱮ ᱡᱟᱦᱟᱸ ᱟᱭᱢᱟ ᱪᱤᱡᱽ ᱧᱮᱞᱚᱜ ᱠᱟᱱᱟ, ᱦᱟᱨᱮᱠ ᱪᱤᱡᱽ ᱫᱚ ᱥᱟᱹᱦᱤ ᱵᱟᱝ ᱛᱟᱦᱮᱱ ᱠᱟᱱᱟ᱾ ᱱᱚᱣᱟ ᱪᱤᱡᱽ ᱟᱯᱮ ᱫᱷᱮᱭᱟᱱ ᱫᱚᱦᱚᱭ ᱛᱟᱵᱚᱱ ᱯᱮ᱾ ᱦᱟᱨᱮᱠ ᱧᱮᱞᱚᱜ ᱠᱟᱱ ᱥᱟᱹᱦᱤ ᱪᱤᱡᱽ ᱥᱟᱹᱦᱤ ᱫᱚ ᱵᱟᱝ ᱛᱟᱦᱮᱱ ᱠᱟᱱᱟ᱾ ᱟᱜᱟᱨ ᱡᱟᱦᱟᱸᱴᱟᱜ ᱚᱱᱞᱟᱭᱤᱱ ᱠᱮᱢᱨᱟ ᱟᱜᱟᱨ ᱟᱯᱮ ᱦᱟᱛᱟᱣ ᱥᱟᱱᱟᱭᱮᱫ ᱯᱮᱭᱟ, ᱛᱚ ᱟᱯᱮ ᱪᱟᱞᱟᱣ ᱠᱟᱛᱮ ᱦᱟᱛᱟᱣ ᱯᱮ, ᱚᱯᱷᱞᱟᱭᱤᱱ ᱦᱟᱛᱟᱣ ᱯᱮ᱾ ᱟᱜᱟᱨ ᱚᱱᱞᱟᱭᱤᱱ ᱜᱮ ᱦᱟᱛᱟᱣ ᱥᱟᱱᱟᱭᱮᱫ ᱯᱮᱭᱟ, ᱛᱚ ᱵᱷᱮᱞᱩᱭᱮᱵᱚᱞ ᱡᱟᱦᱟᱸ ᱣᱮᱵᱥᱟᱭᱤᱴ ᱢᱮᱱᱟᱜᱼᱟ, ᱡᱮᱭᱥᱮ ᱮᱢᱟᱡᱚᱱ ᱦᱩᱭᱱᱟ, ᱯᱷᱞᱤᱯᱠᱟᱨᱴ ᱦᱩᱭᱱᱟ, ᱱᱚᱣᱟ ᱠᱷᱚᱱ ᱢᱟᱸᱜᱟᱣ ᱫᱟᱲᱮᱭᱟᱜᱼᱟ ᱯᱮ᱾ ᱞᱮᱠᱤᱱ ᱡᱟᱦᱟᱸᱭ ᱠᱚᱭ ᱫᱩᱠᱟᱱ ᱣᱟᱞᱟ ᱟᱡ ᱢᱮᱛᱟᱢᱟ ᱚᱱᱞᱟᱭᱤᱱ ᱠᱟᱛᱮᱧ ᱵᱷᱮᱡᱟᱣᱟᱢᱟ, ᱥᱮ ᱟᱢ ᱫᱚ ᱚᱸᱰᱮ ᱜᱮ ᱛᱟᱦᱮᱱ ᱢᱮ, ᱚᱱᱞᱟᱭᱤᱱ ᱢᱤᱫᱴᱮᱡ ᱠᱮᱢᱨᱟ ᱦᱩᱭ ᱫᱟᱲᱮᱭᱟᱜᱼᱟ, ᱯᱷᱳᱱ ᱦᱩᱭ ᱫᱟᱲᱮᱭᱟᱜᱼᱟ, ᱥᱮ ᱟᱵᱚ ᱵᱚᱱ ᱢᱮᱱ ᱫᱟᱲᱮᱭᱟᱜᱼᱟ ᱵᱟᱭᱤᱠ ᱦᱩᱭ ᱫᱟᱲᱮᱭᱟᱜᱼᱟ, ᱟᱭᱢᱟ ᱞᱮᱠᱟᱱᱟᱜ ᱪᱤᱡᱽ ᱟᱵᱚ ᱠᱚ ᱮᱲᱮ ᱫᱟᱲᱮᱭᱟᱵᱚᱱᱟ, ᱡᱟᱦᱟᱸᱴᱟᱜ ᱱᱤᱛᱚᱜ ᱭᱩᱣᱟ ᱟᱵᱚᱨᱮᱱ ᱡᱟᱦᱟᱸ ᱱᱮᱠᱥᱴ ᱢᱤᱫᱴᱟᱝ ᱢᱮᱱ ᱫᱟᱲᱮᱭᱟᱜᱼᱟ ᱵᱚᱱ ᱡᱮᱱᱟᱨᱮᱥᱚᱱ ᱡᱟᱦᱟᱸᱭ ᱢᱮᱱᱟᱜ ᱠᱚ, ᱩᱱᱠᱩ ᱡᱟᱦᱟᱸᱭ ᱪᱟᱹᱦᱤ ᱠᱚ ᱠᱟᱱᱟ, ᱚᱱᱟ ᱠᱚ ᱪᱤᱡᱽ ᱟᱵᱚ ᱠᱚ ᱮᱲᱮ ᱫᱟᱲᱮᱭᱟᱵᱚᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾